ᱡᱚᱛᱚ ᱠᱚᱜᱮ ᱡᱚᱦᱟᱨ᱾ ᱤᱧ ᱛᱮᱦᱮᱧᱤᱧ ᱵᱮᱱᱟᱣᱮᱫᱼᱟ ᱢᱮᱜᱤ ᱨᱮᱱᱟᱜ ᱢᱚᱧᱪᱩᱨᱤᱭᱟᱱ᱾ ᱫᱮᱞᱟ ᱵᱚᱱ ᱧᱮᱞᱟ ᱪᱮᱫ ᱞᱮᱠᱟᱧ ᱵᱮᱱᱟᱣᱟ᱾ ᱢᱮᱜᱤ ᱢᱚᱧᱪᱩᱨᱤᱭᱟᱱ ᱵᱮᱱᱟᱣ ᱵᱟᱠᱷᱨᱟ ᱤᱧ ᱢᱟᱲᱟᱝ ᱠᱷᱚᱱᱟᱜ ᱜᱟᱡᱚᱨ ᱟᱨ ᱠᱚᱵᱤ ᱵᱟᱱᱟᱨ ᱦᱩᱰᱤᱧ ᱦᱩᱰᱤᱧ ᱜᱮᱫ ᱠᱟᱛᱮ ᱱᱚᱣᱟ ᱫᱟᱜ ᱨᱮ ᱤᱥᱤᱱ ᱵᱟᱠᱷᱨᱟᱧ ᱟᱲᱟᱜ ᱞᱮᱫ ᱛᱟᱦᱮᱸ ᱫᱚᱧ᱾ ᱱᱚᱣᱟ ᱛᱚᱨᱟ ᱧᱮᱞ ᱯᱮ, ᱤᱥᱤᱱ ᱤᱫᱤᱜ ᱠᱟᱱᱟ᱾ ᱱᱤᱛᱚᱜ ᱫᱚ ᱢᱮᱜᱤᱧ ᱮᱢᱮᱜᱼᱟ᱾ ᱤᱧ ᱱᱚᱰᱮ ᱵᱟᱨᱭᱟ ᱢᱮᱜᱤᱧ ᱮᱢᱮᱜᱼᱟ᱾ ᱟᱯᱮ ᱡᱚᱠᱷᱚᱱ ᱯᱮ ᱵᱤᱥᱛᱤ ᱡᱩᱫᱤ ᱵᱮᱱᱟᱣ ᱥᱟᱱᱟᱭᱮᱫ ᱯᱮᱭᱟ, ᱵᱤᱥᱛᱤ ᱦᱚᱸᱯᱮ ᱮᱢ ᱫᱟᱲᱮᱭᱟᱜᱼᱟ ᱯᱮ᱾ ᱱᱤᱛᱚᱜ ᱵᱮᱥ ᱴᱷᱤᱠ ᱜᱷᱟᱱᱴᱟᱭᱟ᱾ ᱱᱚᱣᱟ ᱛᱚᱨᱟ ᱧᱮᱞ ᱯᱮ, ᱱᱤᱛᱚᱜ ᱫᱚ ᱢᱮᱜᱤ ᱢᱚᱥᱞᱟᱧ ᱮᱢᱮᱜᱼᱟ᱾ ᱟᱨ ᱱᱚᱣᱟ ᱢᱮᱜᱤ ᱢᱚᱥᱞᱟ ᱥᱟᱞᱟᱜ ᱟᱯᱮ ᱪᱟᱦᱟᱣ ᱠᱷᱟᱱ ᱯᱮ ᱠᱟᱹᱴᱤᱡ ᱛᱩᱞᱩᱡ ᱞᱚᱝᱠᱟ ᱜᱩᱸᱰᱟᱹ ᱦᱚᱸᱯᱮ ᱮᱢ ᱫᱟᱲᱮᱭᱟᱜᱼᱟ ᱯᱮ, ᱠᱟᱹᱴᱤᱡ ᱡᱩᱫᱤ ᱨᱟᱜᱚ ᱡᱚᱢ ᱥᱟᱱᱟᱭᱮᱫ ᱯᱮᱭᱟ᱾ ᱱᱤᱛᱚᱜ ᱚᱱᱟ ᱵᱮᱥ ᱴᱷᱤᱠ ᱜᱷᱟᱱᱴᱟᱭᱮᱜᱼᱟ᱾ ᱞᱟᱜᱽ ᱵᱷᱟᱜᱽ 2 ᱢᱤᱱᱤᱴ ᱵᱟᱠᱷᱨᱟ ᱱᱚᱝᱠᱟᱧ ᱟᱲᱟᱜ ᱠᱟᱜ ᱠᱟᱱᱟ, ᱮᱱᱠᱷᱟᱱ ᱫᱚ ᱱᱚᱣᱟ ᱵᱮᱥ ᱴᱷᱤᱠ ᱤᱥᱤᱱᱚᱜᱼᱟ᱾ ᱱᱚᱣᱟ ᱛᱚᱨᱟ ᱧᱮᱞ ᱯᱮ, ᱫᱟᱜ ᱢᱟ ᱟᱫᱷᱟᱭᱮᱱᱟ᱾ ᱱᱤᱛᱚᱜ ᱫᱚ ᱯᱮᱸᱭᱟᱡᱽ ᱡᱟᱦᱟᱸ ᱦᱩᱰᱤᱧ ᱦᱩᱰᱤᱧ ᱜᱮᱫ ᱠᱟᱛᱮᱧ ᱫᱚᱦᱚ ᱞᱮᱫ ᱛᱟᱦᱮᱸᱫ, ᱱᱤᱛᱚᱜ ᱚᱱᱟᱧ ᱮᱢᱟ᱾ ᱱᱚᱣᱟ ᱯᱮᱸᱭᱟᱡᱽ ᱡᱟᱭᱜᱟ ᱨᱮ ᱟᱯᱮ ᱮᱢ ᱫᱟᱲᱮᱭᱟᱜᱼᱟ ᱯᱮ, ᱠᱮᱯᱥᱤᱠᱟᱢ ᱦᱚᱸᱯᱮ ᱮᱢ ᱫᱟᱲᱮᱭᱟᱜᱼᱟ ᱯᱮ, ᱠᱤᱝᱵᱟ ᱠᱮᱯᱥᱤᱠᱟᱢ ᱦᱚᱸᱯᱮ ᱮᱢ ᱫᱟᱲᱮᱭᱟᱜᱼᱟ ᱯᱮ ᱯᱮᱸᱭᱟᱡᱽ ᱥᱟᱞᱟᱜ᱾ ᱤᱧ ᱫᱚ ᱱᱚᱰᱮ ᱠᱷᱟᱹᱞᱤ ᱯᱮᱸᱭᱟᱡᱽ ᱤᱧ ᱮᱢ ᱟᱠᱟᱫᱼᱟ᱾ ᱟᱨ ᱱᱤᱛᱚᱜ ᱵᱮᱥ ᱴᱷᱤᱠ ᱤᱧ ᱜᱷᱟᱱᱴᱟᱭᱮᱫᱼᱟ᱾ ᱱᱚᱣᱟ ᱫᱟᱜ ᱛᱟᱦᱮᱱ ᱨᱮᱜᱮ ᱯᱮᱸᱭᱟᱡᱽ ᱫᱚᱵᱚᱱ ᱮᱢᱟᱵᱚᱱ, ᱵᱟᱝᱠᱷᱟᱱ ᱫᱚ ᱯᱮᱸᱭᱟᱡᱽ ᱵᱮᱥ ᱴᱷᱤᱠ ᱵᱟᱭ ᱤᱥᱤᱱᱚᱜᱼᱟ ᱟᱨ ᱵᱮᱥ ᱵᱟᱭ ᱵᱩᱡᱷᱟᱹᱜᱼᱟ᱾ ᱱᱚᱣᱟ ᱛᱚᱨᱟ ᱧᱮᱞ ᱯᱮ, 2 ᱢᱤᱱᱤᱴ ᱯᱚᱨᱮ ᱫᱟᱜ ᱢᱟ ᱟᱸᱡᱮᱫ ᱮᱱᱟ, ᱱᱚᱣᱟ ᱦᱚᱸ ᱤᱥᱤᱱ ᱮᱱᱟ᱾ ᱱᱤᱛᱚᱜ ᱫᱚ ᱱᱚᱣᱟᱧ ᱜᱮᱥ ᱚᱯᱷ ᱠᱟᱛᱮᱧ ᱫᱚᱦᱚ ᱠᱟᱜ ᱠᱟᱱᱟ᱾ ᱱᱚᱣᱟ ᱨᱟᱲᱮᱡ ᱵᱟᱠᱷᱨᱟᱧ ᱫᱚᱦᱚᱭᱮᱫᱼᱟ, ᱤᱱᱟᱹᱜ ᱛᱮ ᱠᱚᱲᱟᱧ ᱪᱚᱸᱫᱟᱭᱮᱫᱼᱟ᱾ ᱱᱚᱣᱟ ᱛᱚᱨᱟ ᱧᱮᱞ ᱯᱮ, ᱱᱚᱣᱟ ᱢᱟ ᱨᱟᱲᱮᱡ ᱮᱱᱟ᱾ ᱱᱤᱛᱚᱜ ᱫᱚ ᱤᱧ ᱦᱩᱰᱤᱧ ᱦᱩᱰᱤᱧ ᱯᱮᱸᱭᱟᱡᱽ ᱱᱚᱰᱮᱧ ᱜᱮᱫ ᱟᱠᱟᱫᱼᱟ, ᱚᱱᱟᱧ ᱮᱢᱮᱜᱼᱟ᱾ ᱚᱱᱟ ᱥᱟᱞᱟᱜ ᱵᱮᱨᱮᱞ ᱢᱟᱹᱨᱤᱪ, ᱚᱱᱟ ᱦᱩᱰᱤᱧ ᱦᱩᱰᱤᱧ ᱜᱮᱫ ᱟᱠᱟᱫᱼᱟ, ᱚᱱᱟᱧ ᱮᱢᱮᱜᱼᱟ᱾ ᱟᱨ ᱱᱚᱰᱮ ᱨᱚᱦᱚᱲ ᱢᱟᱹᱨᱤᱪ ᱜᱩᱸᱰᱟᱹᱧ ᱮᱢᱮᱜᱼᱟ᱾ ᱚᱱᱟ ᱥᱟᱞᱟᱜ ᱵᱟᱨᱭᱟ ᱪᱟᱢᱚᱪ ᱠᱚᱨᱱᱯᱷᱞᱳᱨ ᱯᱟᱣᱰᱟᱨᱤᱧ ᱮᱢᱮᱜᱼᱟ᱾ ᱟᱨ ᱱᱤᱛᱚᱜ ᱵᱮᱥ ᱴᱷᱤᱠ ᱛᱤ ᱛᱤᱧ ᱥᱤᱯᱤ ᱢᱮᱥᱟᱭᱮᱜᱼᱟ᱾ ᱱᱚᱰᱮ ᱤᱧ 2 ᱪᱟᱢᱚᱪ ᱠᱚᱨᱱᱯᱷᱞᱳᱨ ᱫᱚᱨᱠᱟᱨ ᱮᱱᱟ ᱵᱚᱞᱮ 2 ᱪᱟᱢᱚᱪ ᱤᱧ ᱮᱢ ᱟᱠᱟᱫᱼᱟ, ᱟᱯᱮ ᱪᱟᱦᱟᱣ ᱠᱷᱟᱱ ᱯᱮ 1 ᱪᱟᱢᱚᱪ ᱮᱠᱥᱴᱨᱟ ᱯᱮ ᱮᱢ ᱫᱟᱲᱮᱭᱟᱜᱼᱟ ᱯᱮ᱾ ᱱᱚᱣᱟ ᱛᱚᱨᱟ ᱵᱮᱥ ᱴᱷᱤᱠ ᱥᱤᱯᱤ ᱢᱮᱥᱟ ᱠᱮᱜ ᱟᱹᱧ᱾ ᱱᱤᱛᱚᱜ ᱫᱚ ᱱᱚᱰᱮ ᱦᱩᱰᱤᱧ ᱦᱩᱰᱤᱧ ᱵᱚᱞᱥ ᱵᱚᱱ ᱵᱮᱱᱟᱣ ᱟᱵᱚᱱ ᱠᱤᱝᱵᱟ ᱰᱩᱸᱵᱩᱜ ᱵᱚᱱ ᱵᱮᱱᱟᱣ ᱟᱵᱚᱱ᱾ ᱤᱧ ᱱᱚᱰᱮ ᱜᱩᱞᱟᱹᱭ ᱥᱮᱯ ᱛᱮᱧ ᱮᱢᱮᱜᱼᱟ, ᱟᱯᱮ ᱪᱟᱦᱟᱣ ᱠᱷᱟᱱ ᱯᱮ ᱥᱤᱞᱤᱱᱰᱨᱤᱠᱟᱞ ᱥᱮᱯ ᱛᱮᱯᱮ ᱮᱢ ᱫᱟᱲᱮᱭᱟᱜᱼᱟ ᱯᱮ, ᱠᱤᱱᱛᱩ ᱜᱩᱞᱟᱹᱭ ᱥᱮᱯ ᱛᱮ ᱮᱢ ᱞᱮᱱᱠᱷᱟᱱ ᱠᱟᱹᱴᱤᱡ ᱵᱮᱥ ᱫᱷᱟᱨᱟ ᱧᱮᱞᱚᱜᱼᱟ᱾ ᱱᱚᱣᱟ ᱛᱚᱨᱟ ᱱᱤᱱᱟᱹᱜ ᱥᱮᱬᱟ ᱥᱮᱬᱟᱧ ᱵᱮᱱᱟᱣᱮᱜᱼᱟ, ᱟᱯᱮ ᱪᱟᱦᱟᱣ ᱠᱷᱟᱱ ᱯᱮ ᱱᱚᱣᱟ ᱠᱷᱚᱱ ᱢᱟᱨᱟᱝ ᱦᱚᱸᱯᱮ ᱵᱮᱱᱟᱣ ᱫᱟᱲᱮᱭᱟᱜᱼᱟ ᱠᱤᱝᱵᱟ ᱦᱩᱰᱤᱧ ᱦᱚᱸᱯᱮ ᱵᱮᱱᱟᱣ ᱫᱟᱲᱮᱭᱟᱜᱼᱟ᱾ ᱱᱚᱣᱟ ᱛᱚᱨᱟ ᱡᱚᱛᱚᱧ ᱵᱮᱱᱟᱣ ᱪᱟᱵᱟ ᱠᱮᱜᱼᱟ, ᱴᱳᱴᱟᱞ 12ᱴᱤ ᱪᱮ 11ᱴᱤ ᱦᱩᱭᱱᱟ᱾ ᱱᱤᱛᱚᱜ ᱫᱚ ᱢᱤᱫᱴᱤᱡ ᱢᱤᱫᱴᱤᱡ ᱤᱫᱤ ᱠᱟᱛᱮ ᱱᱚᱝᱠᱟᱧ ᱠᱳᱴᱤᱝᱮᱜᱼᱟ᱾ ᱱᱚᱣᱟ ᱫᱚ ᱢᱮᱜᱤ ᱠᱟᱱᱟ, ᱱᱚᱣᱟ ᱢᱮᱜᱤ ᱯᱩᱨᱟᱹᱧ ᱜᱮᱡᱮᱨ ᱟᱠᱟᱜᱼᱟ᱾ ᱱᱤᱛᱚᱜ ᱚᱱᱟ ᱢᱮᱜᱤ ᱛᱤᱧ ᱠᱳᱴᱤᱝᱮᱜᱼᱟ᱾ ᱱᱚᱣᱟ ᱠᱳᱴᱤᱝ ᱞᱮᱠᱷᱟᱱ ᱵᱟᱨᱦᱮ ᱛᱮ ᱡᱮᱢᱚᱱ ᱪᱷᱟᱲᱟ ᱵᱚᱱ ᱟᱹᱰᱤ ᱪᱮᱦᱨᱟ ᱠᱨᱟᱧᱪᱤ ᱵᱩᱡᱷᱟᱹᱜᱼᱟ᱾ ᱱᱚᱣᱟ ᱛᱚᱨᱟ ᱡᱚᱛᱚ ᱢᱟ ᱠᱳᱴᱤᱝ ᱦᱩᱭ ᱪᱟᱵᱟᱭᱮᱱᱟ᱾ ᱱᱤᱛᱚᱜ ᱥᱩᱱᱩᱢ ᱡᱟᱦᱟᱸ ᱞᱚᱞᱚ ᱞᱮᱫ ᱛᱟᱦᱮᱸ ᱫᱚᱧ ᱠᱚᱨᱚᱭ ᱨᱮ, ᱱᱤᱛᱚᱜ ᱚᱸᱰᱮ ᱵᱚᱱ ᱪᱷᱟᱲᱟ ᱟᱵᱚᱱ᱾ ᱚᱱᱟ ᱢᱤᱫ ᱫᱷᱟᱣ ᱛᱮᱫᱚ ᱵᱮᱥᱤ ᱫᱚ ᱵᱟᱵᱚᱱ ᱮᱢᱟᱵᱚᱱ, ᱠᱚᱢ ᱠᱚᱢ ᱵᱚᱱ ᱮᱢᱟᱵᱚᱱ᱾ ᱟᱨ ᱱᱤᱛᱚᱜ ᱫᱚ ᱪᱮᱛᱟᱱ ᱛᱮ ᱱᱚᱝᱠᱟ ᱥᱩᱱᱩᱢᱤᱧ ᱮᱢᱟᱜ ᱠᱟᱱᱟ, ᱮᱱᱠᱷᱟᱱ ᱫᱚ ᱪᱮᱛᱟᱱ ᱦᱚᱸ ᱵᱮᱥ ᱴᱷᱤᱠ ᱤᱥᱤᱱᱚᱜᱼᱟ᱾ ᱱᱚᱜᱼᱚᱭ ᱛᱚᱨᱟ ᱟᱹᱰᱤ ᱪᱮᱦᱨᱟ ᱜᱳᱞᱰᱮᱱ ᱠᱟᱞᱟᱨ ᱧᱮᱞᱚᱜ ᱠᱟᱱᱟ᱾ ᱱᱚᱣᱟ ᱢᱟ ᱤᱥᱤᱱ ᱮᱱᱟ, ᱱᱤᱛᱚᱜ ᱱᱚᱣᱟᱧ ᱨᱳᱞ ᱠᱟᱜ ᱠᱟᱱᱟ᱾ ᱱᱤᱛᱚᱜ ᱟᱨ ᱡᱟᱦᱟᱸ ᱛᱤᱱᱟᱹᱜ ᱥᱟᱨᱮᱡ ᱮᱱᱟ, ᱱᱤᱛᱚᱜ ᱚᱱᱠᱟ ᱜᱮ ᱡᱚᱛᱚᱧ ᱤᱥᱤᱱᱟ᱾ ᱱᱚᱣᱟ ᱢᱮᱜᱤ ᱨᱮᱱᱟᱜ ᱢᱤᱫᱴᱮᱱ ᱱᱟᱣᱟ ᱟᱭᱴᱮᱢ ᱠᱟᱱᱟ, ᱟᱯᱮ ᱚᱲᱟᱜ ᱨᱮ ᱱᱤᱥᱪᱚᱭ ᱵᱮᱱᱟᱣ ᱯᱮ᱾ ᱟᱨ ᱪᱮᱫ ᱞᱮᱠᱟ ᱵᱩᱡᱷᱟᱹᱣ ᱠᱮᱜᱼᱟ, ᱱᱤᱥᱪᱚᱭ ᱠᱚᱢᱮᱱᱴ ᱠᱟᱛᱮ ᱱᱟᱜ ᱢᱮᱱ ᱯᱮ᱾ ᱱᱚᱣᱟ ᱛᱚᱨᱟ ᱧᱮᱞ ᱯᱮ, ᱱᱚᱣᱟ ᱦᱚᱸ ᱤᱥᱤᱱ ᱮᱱᱟ, ᱱᱤᱛᱚᱜ ᱱᱚᱣᱟ ᱦᱚᱸᱧ ᱨᱳᱞ ᱠᱟᱜ ᱠᱟᱱᱟ᱾ ᱱᱚᱣᱟ ᱫᱚ ᱧᱮᱞ ᱯᱮ, ᱡᱚᱛᱚᱧ ᱤᱥᱤᱱ ᱦᱩᱭ ᱠᱮᱜᱼᱟ᱾ ᱱᱤᱛᱚᱜ ᱱᱚᱣᱟ ᱥᱟᱭᱤᱰ ᱨᱤᱧ ᱫᱚᱦᱚ ᱠᱟᱜ ᱠᱟᱱᱟ᱾ ᱱᱤᱛᱚᱜ ᱢᱮᱜᱤ ᱢᱟᱧᱪᱩᱨᱤᱭᱟᱱ ᱵᱮᱱᱟᱣ ᱵᱟᱠᱷᱨᱟ ᱱᱤᱛᱚᱜ ᱥᱚᱥ ᱵᱚᱱ ᱵᱮᱱᱟᱣ ᱟᱵᱚᱱ᱾ ᱱᱚᱣᱟ ᱟᱯᱮ ᱯᱚᱠᱳᱲᱤ ᱴᱟᱭᱤᱯ ᱦᱚᱸᱯᱮ ᱡᱚᱢ ᱫᱟᱲᱮᱭᱟᱜᱼᱟ ᱯᱮ, ᱡᱮᱦᱮᱛᱩ ᱤᱧ ᱢᱮᱜᱤ ᱢᱟᱧᱪᱩᱨᱤᱭᱟᱱ ᱵᱮᱱᱟᱣᱮᱫᱼᱟ, ᱛᱚᱵᱮ ᱚᱱᱟ ᱥᱚᱥ ᱵᱚᱱ ᱵᱮᱱᱟᱣ ᱟᱵᱚᱱ᱾ ᱟᱨ ᱥᱚᱥ ᱵᱮᱱᱟᱣ ᱵᱟᱠᱷᱨᱟ ᱱᱚᱣᱟ ᱛᱚᱨᱟ 2 ᱪᱟᱢᱚᱪ ᱤᱧ ᱴᱚᱢᱟᱴᱳ ᱠᱮᱪᱟᱯ ᱤᱧ ᱤᱫᱤᱭᱮᱫᱼᱟ᱾ ᱚᱱᱟ ᱥᱟᱞᱟᱜ 2 ᱪᱟᱢᱚᱪ ᱜᱨᱤᱱ ᱪᱤᱞᱤ ᱥᱚᱥ ᱤᱧ ᱮᱢᱮᱜᱼᱟ᱾ ᱟᱨ ᱱᱚᱰᱮ 1 ᱪᱟᱢᱚᱪ ᱥᱚᱭᱟ ᱥᱚᱥ ᱤᱧ ᱮᱢᱮᱜᱼᱟ᱾ ᱟᱨ ᱱᱤᱛᱚᱜ ᱵᱮᱥ ᱴᱷᱤᱠ ᱤᱧ ᱜᱷᱟᱱᱴᱟ ᱢᱮᱥᱟᱭᱮᱜᱼᱟ᱾ ᱱᱚᱣᱟ ᱫᱚ ᱟᱵᱚ ᱥᱚᱥ ᱵᱚᱱ ᱯᱨᱤᱯᱮᱭᱟᱨᱮᱜᱼᱟ ᱵᱚᱱ᱾ ᱱᱚᱣᱟ ᱛᱚᱨᱟ ᱥᱚᱥ ᱢᱟ ᱦᱩᱭᱱᱟ᱾ ᱱᱤᱛᱚᱜ ᱢᱤᱫᱴᱤᱡ ᱪᱮᱞᱟᱝ ᱤᱧ ᱤᱫᱤ ᱟᱠᱟᱫᱼᱟ᱾ ᱱᱤᱛᱚᱜ ᱪᱮᱞᱟᱝ ᱨᱮ ᱠᱚᱢ ᱫᱷᱟᱨᱟ ᱨᱤᱯᱷᱟᱭᱤᱱ ᱥᱩᱱᱩᱢᱤᱧ ᱮᱢᱮᱜᱼᱟ᱾ ᱱᱚᱣᱟ ᱫᱚ ᱧᱮᱞ ᱯᱮ, ᱥᱩᱱᱩᱢ ᱢᱟ ᱞᱚᱞᱚᱭᱮᱱᱟ᱾ ᱱᱤᱛᱚᱜ ᱤᱧ ᱮᱢᱮᱜᱼᱟ ᱠᱮᱯᱥᱤᱠᱟᱢ, ᱱᱚᱣᱟ ᱫᱚ ᱯᱮᱸᱭᱟᱡᱽ ᱟᱨ ᱢᱟᱹᱨᱤᱪ᱾ ᱱᱤᱛᱚᱜ ᱫᱚ ᱠᱮᱯᱥᱤᱠᱟᱢ ᱟᱨ ᱯᱮᱸᱭᱟᱡᱽ ᱱᱚᱝᱠᱟ ᱥᱠᱚᱭᱟᱨ ᱥᱠᱚᱭᱟᱨ ᱤᱧ ᱜᱮᱫ ᱟᱠᱟᱫᱼᱟ᱾ ᱱᱤᱛᱚᱜ ᱚᱱᱟᱧ ᱮᱢᱮᱜᱼᱟ᱾ ᱢᱟᱲᱟᱝ ᱫᱚ ᱤᱧ ᱵᱮᱨᱮᱞ ᱢᱟᱹᱨᱤᱪ ᱤᱧ ᱮᱢᱮᱜᱼᱟ, ᱚᱱᱟ ᱵᱮᱨᱮᱞ ᱢᱟᱹᱨᱤᱪ ᱫᱚ ᱛᱟᱞᱟᱛᱤᱧ ᱜᱮᱫ ᱟᱠᱟᱫᱼᱟ, ᱵᱟᱝᱠᱷᱟᱱ ᱫᱚ ᱯᱷᱟᱴᱟᱜᱼᱟ᱾ ᱱᱤᱛᱚᱜ ᱫᱚ ᱠᱮᱯᱥᱤᱠᱟᱢ ᱟᱨ ᱯᱮᱸᱭᱟᱡᱽ ᱤᱧ ᱮᱢᱮᱜᱼᱟ, ᱱᱚᱝᱠᱟ ᱵᱮᱥ ᱴᱷᱤᱠ ᱤᱧ ᱜᱷᱟᱱᱴᱟᱭᱮᱜᱼᱟ᱾ ᱱᱤᱛᱚᱜ ᱫᱚ ᱢᱤᱰᱤᱭᱟᱢ ᱯᱷᱞᱮᱢ ᱛᱮ ᱞᱟᱜᱽᱵᱷᱟᱜᱽ 5 ᱢᱤᱱᱤᱴ ᱵᱟᱠᱷᱨᱟ ᱱᱚᱝᱠᱟᱧ ᱜᱷᱟᱱᱴᱟᱭ ᱤᱥᱤᱱᱮᱜ ᱟᱹᱧ᱾ ᱱᱚᱣᱟ ᱛᱚᱨᱟ ᱧᱮᱞ ᱯᱮ, ᱱᱚᱣᱟ ᱢᱟ ᱤᱥᱤᱱ ᱤᱫᱤᱭᱮᱱᱟ᱾ ᱱᱤᱛᱚᱜ ᱫᱚ ᱥᱚᱥ ᱡᱟᱦᱟᱸ ᱵᱚᱱ ᱵᱮᱱᱟᱣ ᱞᱮᱫ ᱛᱟᱦᱮᱸ ᱫᱚᱵᱚᱱ, ᱚᱱᱟᱧ ᱮᱢᱮᱜᱼᱟ᱾ ᱟᱨ ᱱᱤᱛᱚᱜ ᱵᱮᱥ ᱴᱷᱤᱠ ᱜᱷᱟᱱᱴᱟᱭᱟ᱾ ᱱᱤᱛᱚᱜ ᱞᱟᱜᱽᱵᱷᱟᱜᱽ 2 ᱢᱤᱱᱤᱴ ᱵᱟᱠᱷᱨᱟ ᱱᱚᱝᱠᱟ ᱥᱚᱥ ᱥᱟᱞᱟᱜ ᱵᱚᱱ ᱯᱷᱮᱱᱴᱟᱣ ᱟᱵᱚᱱ, ᱮᱱᱠᱷᱟᱱ ᱫᱚ ᱱᱚᱣᱟ ᱨᱮᱱᱟᱜ ᱯᱷᱞᱮᱵᱚᱨ ᱛᱮᱫ ᱚᱱᱟ ᱯᱮᱸᱭᱟᱡᱽ ᱟᱨ ᱠᱮᱯᱥᱤᱠᱟᱢ ᱨᱮ ᱵᱚᱞᱚᱱᱟ᱾ ᱱᱚᱣᱟ ᱛᱚᱨᱟ ᱞᱟᱜᱽᱵᱷᱟᱜᱽ 2 ᱢᱤᱱᱤᱴ ᱵᱟᱠᱷᱨᱟ ᱯᱷᱮᱱᱴᱟᱣ ᱠᱮᱜ ᱟᱹᱧ᱾ ᱱᱤᱛᱚᱜ ᱫᱚ ᱱᱚᱰᱮ ᱫᱟᱜ ᱤᱧ ᱮᱢᱮᱜᱼᱟ᱾ ᱱᱚᱰᱮ ᱟᱯᱮ ᱡᱟᱦᱟᱸ ᱛᱤᱱᱟᱹᱜ ᱥᱚᱥ ᱵᱮᱱᱟᱣ ᱥᱟᱱᱟᱭᱮᱫ ᱯᱮᱭᱟ, ᱢᱟᱱᱮ ᱢᱟᱧᱪᱩᱨᱤᱭᱟᱱ ᱥᱚᱥ ᱵᱮᱱᱟᱣ ᱥᱟᱱᱟᱭᱮᱫ ᱯᱮᱭᱟ, ᱚᱱᱟ ᱦᱤᱥᱟᱹᱵ ᱛᱮ ᱫᱟᱜ ᱮᱢ ᱯᱮ᱾ ᱤᱧ ᱱᱚᱰᱮ ᱟᱨ ᱠᱟᱹᱴᱤᱡ ᱠᱚᱢ ᱫᱷᱟᱨᱟᱧ ᱮᱢᱮᱜᱼᱟ᱾ ᱱᱚᱣᱟ ᱛᱚᱨᱟ ᱱᱤᱱᱟᱹᱜ ᱫᱟᱜ ᱤᱧ ᱮᱢᱮᱜᱼᱟ᱾ ᱱᱤᱛᱚᱜ ᱫᱚ ᱵᱩᱞᱩᱝ ᱤᱧ ᱮᱢᱮᱜᱼᱟ ᱠᱚᱢ ᱫᱷᱟᱨᱟ, ᱟᱨ ᱤᱧ ᱮᱢᱟ ᱵᱮᱨᱮᱞ ᱢᱟᱹᱨᱤᱪ᱾ ᱱᱤᱛᱚᱜ ᱵᱩᱞᱩᱝ ᱫᱚ ᱱᱚᱰᱮ ᱠᱚᱢ ᱜᱤᱧ ᱮᱢᱮᱜᱼᱟ, ᱡᱮᱦᱮᱛᱩ ᱥᱚᱥ ᱨᱮᱦᱚᱸ ᱵᱩᱞᱩᱝ ᱛᱟᱦᱮᱱᱟ, ᱚᱱᱟ ᱠᱷᱟᱹᱛᱤᱨ ᱵᱩᱞᱩᱝ ᱫᱚ ᱠᱚᱢ ᱜᱤᱧ ᱮᱢ ᱟᱠᱟᱫᱼᱟ᱾ ᱱᱚᱣᱟ ᱫᱚ ᱧᱮᱞ ᱯᱮ ᱦᱮᱰᱮᱡ ᱮᱱᱟ, ᱱᱚᱣᱟ ᱢᱟ ᱤᱥᱤᱱ ᱮᱱᱟ᱾ ᱱᱤᱛᱚᱜ 1 ᱪᱟᱢᱚᱪ ᱠᱚᱨᱱᱯᱷᱞᱳᱨ ᱟᱨ 1 ᱪᱟᱢᱚᱪ ᱫᱟᱜ ᱢᱮᱥᱟ ᱠᱟᱛᱮ ᱱᱚᱣᱟ ᱵᱮᱱᱟᱣ ᱞᱮᱫ ᱛᱟᱦᱮᱸ ᱫᱚᱧ, ᱱᱤᱛᱚᱜ ᱚᱱᱟᱧ ᱮᱢᱮᱜᱼᱟ᱾ ᱤᱱᱠᱷᱟᱹ ᱫᱚ ᱱᱚᱣᱟ ᱨᱟᱥᱟ ᱛᱮᱫ ᱫᱚ ᱠᱟᱹᱴᱤᱡ ᱢᱚᱴᱟ ᱧᱮᱞᱚᱜᱼᱟ᱾ ᱱᱚᱣᱟ ᱫᱚ ᱧᱮᱞ ᱯᱮ ᱟᱹᱰᱤ ᱪᱮᱦᱨᱟ ᱢᱚᱴᱟ ᱜᱮ ᱧᱮᱞᱚᱜ ᱠᱟᱱᱟ᱾ ᱱᱤᱛᱚᱜ ᱞᱟᱜᱽ ᱵᱷᱟᱜᱽ 2 ᱢᱤᱱᱤᱴ ᱵᱟᱠᱷᱨᱟ ᱱᱚᱣᱟ ᱜᱤᱧ ᱜᱷᱟᱱᱴᱟᱭᱮᱜᱼᱟ᱾ ᱱᱚᱣᱟ ᱛᱟᱦᱞᱮ ᱟᱢᱟᱜ ᱤᱥᱤᱱ ᱮᱱᱟ, ᱟᱹᱰᱤ ᱪᱮᱦᱨᱟ ᱧᱮᱞᱚᱜ ᱠᱟᱱᱟ᱾ ᱱᱤᱛᱚᱜ ᱫᱚ ᱡᱟᱦᱟᱸ ᱵᱚᱞᱥ ᱵᱮᱱᱟᱣ ᱞᱮᱫ ᱛᱟᱦᱮᱸ ᱫᱚᱵᱚᱱ ᱢᱮᱜᱤ ᱨᱮᱱᱟᱜ, ᱱᱤᱛᱚᱜ ᱚᱱᱟᱧ ᱮᱢᱮᱜᱼᱟ᱾ ᱟᱨ ᱱᱤᱛᱚᱜ ᱵᱮᱥ ᱴᱷᱤᱠ ᱜᱷᱟᱱᱴᱟ ᱢᱮᱥᱟᱭᱮᱜᱼᱟ᱾ ᱱᱚᱣᱟ ᱫᱚ ᱧᱮᱞ ᱯᱮ ᱟᱹᱰᱤ ᱪᱮᱦᱨᱟ ᱧᱮᱞᱚᱜ ᱠᱟᱱᱟ᱾ ᱟᱯᱮ ᱚᱲᱟᱜ ᱨᱮ ᱱᱤᱥᱪᱚᱭ ᱵᱮᱱᱟᱣ ᱯᱮ, ᱱᱚᱣᱟ ᱢᱤᱫᱴᱮᱱ ᱱᱟᱣᱟ ᱰᱤᱥ ᱠᱟᱱᱟ᱾ ᱟᱨ ᱢᱮᱜᱤ ᱡᱩᱫᱤ ᱵᱮᱥᱤ ᱯᱚᱥᱚᱸᱫᱟᱜ ᱠᱟᱱᱟ ᱯᱮ, ᱱᱚᱝᱠᱟ ᱵᱮᱱᱟᱣ ᱠᱟᱛᱮ ᱧᱮᱞ ᱯᱮ ᱪᱮᱫ ᱞᱮᱠᱟ ᱵᱩᱡᱷᱟᱹᱜ ᱠᱟᱱᱟ᱾ ᱟᱨ ᱠᱚᱢᱮᱱᱴ ᱠᱟᱛᱮ ᱱᱤᱥᱪᱚᱭ ᱢᱮᱱ ᱯᱮ ᱟᱨ ᱥᱟᱵᱥᱠᱨᱟᱭᱤᱵ ᱠᱟᱜ ᱯᱮ ᱡᱩᱫᱤ ᱱᱚᱣᱟ ᱪᱮᱱᱮᱞ ᱨᱮ ᱱᱟᱣᱟ ᱜᱮ ᱢᱮᱱᱟᱜ ᱯᱮᱭᱟ᱾ ᱫᱮᱞᱟ ᱛᱚᱵᱚᱱ ᱧᱮᱞᱟ ᱯᱷᱩᱴ ᱨᱮ ᱪᱮᱫ ᱞᱮᱠᱟ ᱧᱮᱞᱚᱜ ᱠᱟᱱᱟ᱾